ᱫᱟᱲᱮᱭᱟᱜ ᱯᱮ ᱱᱚᱰᱮ ᱛᱤᱱᱟᱹᱜ ᱵᱷᱤᱲ ᱵᱷᱟᱲ, ᱱᱚᱰᱮ ᱠᱷᱚᱡ ᱜᱮ ᱮᱛᱚᱦᱚᱵ ᱟᱠᱟᱱᱟ᱾ ᱟᱨ ᱡᱟᱦᱟᱸ ᱢᱮᱱ ᱡᱟᱭᱜᱟ ᱠᱟᱱᱟ, ᱚᱱᱟ ᱡᱟᱭᱜᱟ ᱱᱚᱜᱼᱚᱭ ᱵᱚᱱ ᱧᱮᱞ ᱫᱟᱲᱮᱭᱟᱜᱼᱟ, ᱟᱵᱚ ᱥᱤᱫᱩ ᱠᱟᱹᱱᱩ, ᱪᱟᱸᱫᱽ ᱵᱷᱟᱭᱨᱳ ᱯᱷᱩᱞᱳ ᱡᱷᱟᱱᱚ ᱛᱟᱠᱚᱣᱟᱜ ᱡᱟᱱᱟᱢ ᱟᱹᱛᱩ ᱢᱟᱦᱟ ᱮᱛᱚᱦᱚᱵ ᱞᱟᱹᱜᱤᱫ ᱱᱚᱣᱟ ᱴᱟᱺᱰᱤ ᱨᱮ᱾ ᱟᱨ ᱱᱚᱜᱼᱚᱭ ᱟᱵᱚ ᱵᱚᱱ ᱧᱮᱞᱟ᱾ ᱟᱨ ᱱᱤᱛ ᱦᱟᱸᱜ ᱦᱮᱞᱤᱠᱚᱯᱴᱟᱨ ᱨᱮ ᱦᱤᱡᱩᱜᱼᱟ, ᱡᱟᱦᱟᱸ ᱫᱚ ᱢᱩᱠᱷᱭᱚᱢᱚᱱᱛᱨᱤ ᱪᱟᱢᱯᱟᱭ ᱥᱚᱨᱮᱱ ᱦᱤᱡᱩᱜᱼᱟ, ᱥᱟᱶᱛᱮ ᱟᱵᱚᱨᱮᱱ ᱯᱩᱨᱵᱚ ᱢᱩᱠᱷᱭᱚᱢᱚᱱᱛᱨᱤ ᱦᱮᱢᱚᱱᱛ ᱥᱚᱨᱮᱱ ᱟᱨ ᱥᱟᱶᱛᱮ ᱠᱚᱞᱯᱚᱱᱟ ᱥᱚᱨᱮᱱ ᱛᱟᱠᱚ ᱠᱚ ᱦᱤᱡᱩᱜᱼᱟ᱾ ᱩᱱᱠᱩ ᱵᱚᱱ ᱧᱮᱞ ᱫᱟᱲᱮᱭᱟᱠᱚᱣᱟ ᱛᱮᱦᱮᱧᱟᱜ ᱱᱚᱣᱟ ᱵᱷᱤᱰᱤᱭᱳ ᱨᱮ᱾ ᱱᱚᱰᱮ ᱦᱟᱸᱜ ᱱᱤᱛᱚᱜ ᱱᱚᱰᱮ ᱦᱮᱞᱤᱠᱚᱯᱴᱟᱨ ᱠᱚ ᱯᱷᱮᱰᱟ ᱦᱟᱸᱜ, ᱟᱨ ᱚᱱᱟ ᱵᱚᱱ ᱧᱮᱞ ᱫᱟᱲᱮᱭᱟᱜᱼᱟ᱾ ᱛᱚ ᱴᱷᱤᱠ ᱜᱮᱭᱟ, ᱟᱵᱚ ᱛᱟᱺᱜᱤ ᱨᱮᱵᱚᱱ ᱛᱟᱦᱮᱱᱟ᱾ ᱱᱚᱣᱟ ᱱᱤᱛᱚᱜ ᱵᱷᱚᱜᱽᱱᱟᱰᱤ ᱞᱮ ᱪᱟᱞᱟᱣ ᱥᱮᱴᱮᱨᱚᱜ ᱠᱟᱱᱟ᱾ ᱟᱨ ᱚᱱᱟ ᱵᱚᱸᱜᱟ ᱛᱷᱟᱱ ᱵᱚᱱ ᱧᱮᱞᱟ, ᱡᱟᱦᱟᱸ ᱫᱚ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ ᱛᱟᱠᱚᱣᱟᱜ ᱵᱚᱸᱜᱟ ᱵᱩᱨᱩ ᱛᱷᱟᱱ ᱠᱟᱱᱟ᱾ ᱦᱮᱸ? ᱦᱮᱸ? ᱫᱮᱞᱟ᱾ ᱦᱮᱸ᱾ ᱦᱮᱸ᱾ ᱱᱚᱰᱮ ᱯᱮ ᱧᱮᱞᱟ, ᱱᱚᱰᱮ ᱫᱚ ᱠᱤᱛᱟᱹᱵ ᱫᱚᱠᱟᱱ᱾ ᱟᱨ ᱱᱚᱜᱼᱚᱭ ᱦᱟᱛᱟᱣ ᱦᱩᱭᱩᱜ ᱠᱟᱱᱟ ᱯᱩᱛᱷᱤ ᱠᱚ, ᱟᱨ ᱠᱚ ᱵᱟᱪᱷᱟᱣᱮᱫ ᱠᱟᱱ ᱛᱟᱞᱮᱭᱟ ᱯᱩᱛᱷᱤ, ᱪᱮᱫ ᱠᱚ ᱯᱩᱛᱷᱤ ᱢᱮᱱᱟᱜᱼᱟ ᱠᱚ᱾ ᱱᱚᱰᱮ ᱯᱮ ᱧᱮᱞᱟ, ᱦᱟᱱᱛᱮ ᱠᱷᱚᱡ ᱡᱟᱦᱟᱸᱭ ᱠᱚ ᱦᱤᱡᱩᱜ ᱠᱟᱱᱟ ᱩᱱᱠᱩ ᱥᱮ ᱠᱚ ᱱᱚᱛᱮ ᱠᱚ ᱪᱟᱞᱟᱜ ᱠᱟᱱᱟ ᱱᱚᱣᱟ ᱦᱚᱨ ᱛᱮ, ᱚᱱᱟ ᱫᱚ ᱵᱷᱚᱜᱽᱱᱟᱰᱤ ᱟᱹᱛᱩ ᱪᱟᱞᱟᱣᱱᱟ, ᱡᱟᱦᱟᱸ ᱫᱚ ᱥᱤᱫᱩ ᱠᱟᱹᱱᱩᱣᱟᱜ ᱚᱲᱟᱜ ᱟᱨ ᱟᱹᱛᱩ ᱫᱤᱥᱚᱢ᱾ ᱛᱚ ᱮᱠᱫᱚᱢ ᱥᱟᱢᱟᱝ ᱥᱮᱫ᱾ ᱛᱚ ᱟᱵᱚ ᱱᱚᱜᱼᱚᱭ ᱟᱞᱮᱨᱮᱱ ᱴᱤᱢ ᱪᱟᱞᱟᱜ ᱞᱮ ᱢᱚᱦᱰᱟᱣ ᱠᱟᱜᱼᱟ᱾ ᱱᱚᱜᱼᱚᱭ ᱯᱮ ᱧᱮᱞᱟ ᱱᱤᱛᱚᱜ ᱫᱚ ᱱᱚᱜᱼᱚᱭ ᱧᱮᱞ ᱠᱚ ᱛᱟᱞᱮ ᱯᱮ ᱟᱞᱮᱨᱮᱱ ᱴᱤᱢ, ᱡᱟᱦᱟᱸ ᱫᱚ ᱱᱤᱛᱚᱜ ᱟᱞᱮ ᱵᱷᱚᱜᱽᱱᱟᱰᱤ ᱟᱹᱛᱩ ᱟᱨ ᱥᱤᱫᱩ ᱠᱟᱹᱱᱩᱣᱟᱜ ᱡᱟᱱᱟᱢ ᱫᱤᱥᱚᱢ ᱞᱮ ᱪᱟᱞᱟᱜ ᱠᱟᱱᱟ᱾ ᱟᱨ ᱱᱚᱜᱼᱚᱭ ᱯᱮ ᱧᱮᱞ ᱠᱚᱣᱟ, ᱦᱚᱨᱛᱮ ᱟᱹᱰᱤᱜᱟᱱ ᱦᱚᱲ ᱠᱚ ᱦᱤᱡᱩᱜ ᱠᱟᱱᱟ ᱟᱨ ᱪᱟᱞᱟᱣ ᱦᱚᱸᱠᱚ ᱪᱟᱞᱟᱜ ᱠᱟᱱᱟ᱾ ᱛᱚ ᱯᱮ ᱧᱮᱞ ᱫᱟᱲᱮᱭᱟᱠᱚᱣᱟ᱾ ᱛᱚ ᱟᱹᱰᱤ ᱨᱟᱹᱥᱠᱟᱹ ᱟᱹᱭᱠᱟᱹᱜ ᱠᱟᱱᱟ ᱛᱮᱦᱮᱧᱟᱜ ᱫᱤᱱ, ᱡᱟᱦᱟᱸ ᱫᱚ ᱟᱹᱰᱤᱜᱟᱱ ᱟᱵᱚ ᱟᱹᱫᱤᱵᱟᱹᱥᱤ ᱠᱷᱮᱨᱣᱟᱞ ᱥᱟᱱᱛᱟᱞ ᱱᱚᱰᱮ ᱵᱚᱱ ᱥᱚᱦᱚᱨ ᱥᱮᱴᱮᱨ ᱠᱟᱱᱟ ᱟᱨ ᱵᱚᱱ ᱡᱟᱨᱣᱟᱜ ᱠᱟᱱᱟ ᱟᱨ ᱥᱤᱫᱩ ᱠᱟᱹᱱᱦᱩ ᱵᱚᱱ ᱫᱤᱥᱟᱹ ᱩᱭᱦᱟᱹᱨᱮᱫ ᱠᱤᱱᱟ᱾ ᱛᱚ ᱱᱚᱜᱼᱚᱭ ᱵᱚᱱ ᱪᱟᱞᱟᱜ ᱠᱟᱱᱟ ᱟᱨ ᱫᱮᱞᱟᱝ, ᱟᱹᱰᱤᱜᱟᱱ ᱵᱚᱸᱜᱟ ᱵᱩᱨᱩ ᱢᱮᱱᱟᱜᱼᱟ, ᱚᱸᱰᱮ ᱵᱚᱱ ᱪᱟᱞᱟᱣ ᱠᱟᱛᱮ ᱵᱚᱱ ᱧᱮᱞᱟ ᱟᱨ ᱵᱚᱱ ᱥᱚᱫᱚᱨᱚᱜᱼᱟ᱾ ᱫᱮᱞᱟᱝ ᱛᱚᱵᱮ᱾ ᱯᱟᱲᱟ, ᱟᱢᱲᱟᱯᱟᱲᱟ, ᱫᱩᱢᱠᱟ, 98᱾ ᱪᱮᱫ ᱠᱟᱱ ᱪᱚ? ᱱᱤᱛᱚᱜ ᱫᱚ ᱛᱤᱭᱟᱹᱜ ᱡᱩᱛ ᱮᱱᱟ ᱥᱤᱫᱩ ᱠᱟᱹᱱᱩᱣᱟᱜ ᱚᱲᱟᱜ᱾ ᱟᱨ ᱵᱩᱠᱟᱹ ᱛᱚᱯᱟ᱾ ᱦᱮᱸ᱾ ᱥᱤᱫᱩ ᱠᱟᱹᱱᱩᱣᱟᱜ ᱵᱩᱠᱟᱹ ᱛᱚᱯᱟ ᱱᱤᱛᱚᱜ ᱞᱮ ᱛᱤᱭᱟᱹᱜ ᱠᱮᱫᱟ᱾ ᱟᱨ ᱱᱚᱜᱼᱚᱭ ᱱᱚᱰᱮ ᱢᱮᱱᱟᱜ ᱠᱤᱱᱟ, ᱟᱨ ᱱᱚᱰᱮ ᱛᱟᱠᱚ ᱚᱲᱟᱜ᱾ ᱫᱮᱞᱟ ᱵᱚᱱ ᱧᱮᱞ ᱛᱟᱠᱚᱣᱟ᱾ ᱟᱞᱮ ᱫᱚ ᱱᱚᱜᱼᱚᱭ ᱯᱮ ᱧᱮᱞ ᱫᱟᱲᱮᱭᱟᱜᱼᱟ᱾ ᱯᱟᱦᱞᱮ ᱱᱚᱛᱮ ᱠᱷᱚᱱ ᱞᱟᱝ ᱧᱮᱞ ᱞᱮᱜᱮ᱾ ᱱᱚᱛᱮ᱾ ᱯᱟᱦᱞᱮ ᱵᱟᱦᱨᱮ ᱥᱮᱫ ᱠᱷᱚᱱ, ᱯᱷᱤᱨ ᱵᱷᱤᱛᱨᱤ ᱥᱮᱫ ᱠᱷᱚᱱ᱾ ᱱᱚᱜᱼᱚᱭ ᱯᱮ ᱧᱮᱞᱟ, ᱱᱚᱣᱟ ᱥᱤᱫᱩ ᱠᱟᱹᱱᱩᱣᱟᱜ ᱡᱟᱱᱟᱢ ᱵᱩᱠᱟᱹ ᱛᱚᱯᱟ ᱠᱟᱱᱟ, ᱡᱟᱦᱟᱸ ᱫᱚ ᱦᱟᱱᱮ ᱦᱟᱸᱰᱮ ᱢᱮᱱᱟᱜ ᱠᱤᱱᱟ ᱚᱸᱰᱮ ᱥᱤᱫᱩ ᱠᱟᱹᱱᱩ ᱛᱟᱹᱠᱤᱱ, ᱯᱮ ᱧᱮᱞ ᱫᱟᱲᱮᱭᱟᱜᱼᱟ᱾ ᱚᱸᱰᱮ ᱧᱮᱞ ᱠᱤᱱ ᱯᱮ ᱥᱤᱫᱩ ᱠᱟᱹᱱᱩ ᱛᱟᱹᱠᱤᱱ᱾ ᱱᱚᱣᱟ ᱜᱨᱟᱣᱩᱱᱰ ᱵᱟᱨᱦᱮ ᱨᱮ ᱢᱤᱱᱟᱹᱧᱟ, ᱪᱮᱫᱟᱜ ᱥᱮ ᱦᱟᱱᱛᱮ ᱟᱹᱰᱤ ᱟᱸᱴ ᱵᱷᱤᱲ ᱢᱮᱱᱟᱜᱼᱟ᱾ ᱟᱨ ᱫᱮᱞᱟ ᱦᱟᱱᱛᱮ, ᱦᱟᱱᱛᱮ᱾ ᱵᱷᱤᱲ ᱵᱷᱟᱲ ᱠᱷᱟᱹᱛᱤᱨ ᱛᱮ ᱱᱚᱜᱼᱚᱭ ᱤᱧ ᱩᱫᱩᱜ ᱫᱟᱲᱮᱭᱟᱵᱚᱱᱟ᱾ ᱦᱟᱸᱰᱮ ᱯᱮ ᱧᱮᱞ ᱧᱟᱢᱮᱫ ᱠᱤᱱ ᱥᱤᱫᱩ ᱠᱟᱹᱱᱦᱩ ᱛᱟᱹᱠᱤᱱ ᱡᱟᱦᱟᱸ ᱠᱚ ᱢᱩᱨᱛᱤ ᱠᱚ ᱛᱷᱟᱯᱚᱱ ᱟᱠᱟᱫ ᱠᱤᱱ, ᱟᱨ ᱯᱮ ᱧᱮᱞ ᱫᱟᱲᱮ ᱠᱚᱣᱟ ᱛᱤᱱᱟᱹᱜ ᱜᱟᱱ ᱦᱚᱲ ᱠᱚ ᱡᱟᱨᱣᱟ ᱟᱠᱟᱱᱟ᱾ ᱟᱨ ᱚᱸᱰᱮ ᱫᱚ ᱵᱚᱸᱜᱟ ᱦᱩᱭᱩᱜ ᱠᱟᱱᱟ᱾ ᱟᱨ ᱛᱷᱚᱲᱟ ᱵᱷᱤᱲ ᱜᱮᱭᱟ, ᱟᱹᱰᱤ ᱩᱛᱟᱹᱨ ᱜᱮ᱾ ᱛᱤᱱᱟᱹᱜ ᱵᱷᱤᱲ ᱵᱷᱟᱲ ᱢᱮᱱᱟᱜᱼᱟ᱾ ᱱᱚᱝᱠᱟ ᱛᱮ ᱫᱮᱡᱚᱜ᱾ ᱱᱚᱛᱮ ᱦᱚᱸ ᱩᱱᱠᱩ ᱵᱚᱝᱥᱚᱡᱽ ᱠᱟᱱ ᱜᱮᱭᱟ ᱠᱚ ᱛᱟᱞᱟᱝ᱾ ᱟᱨ ᱱᱚᱣᱟ ᱫᱚ ᱩᱱᱠᱩ ᱵᱚᱝᱥᱚᱡᱟᱜ ᱚᱲᱟᱜ ᱠᱟᱱᱟ᱾ ᱢᱮᱱ ᱜᱮᱴ ᱨᱮᱜᱮ᱾ ᱥᱮ ᱩᱱᱠᱩ ᱨᱮᱱ ᱠᱟᱱ ᱜᱮᱭᱟ ᱠᱚ᱾ ᱛᱤᱱᱟᱹᱜ ᱯᱤᱲᱦᱤ ᱨᱮᱱ ᱪᱚ ᱱᱤᱛᱚᱜ ᱦᱮᱱᱟᱜ ᱠᱚ? 5-6 ᱦᱚᱲ ᱜᱟᱱ᱾ ᱛᱚᱠᱷᱚᱱ ᱫᱚ ᱚᱠᱚᱭ ᱤᱱᱪᱟᱨᱡᱽ ᱮᱫᱟ? ᱛᱚ ᱯᱮ ᱧᱮᱞ ᱫᱟᱲᱮ ᱠᱚᱣᱟ᱾ ᱟᱨ ᱱᱚᱜᱼᱚᱭ ᱟᱹᱰᱤ ᱱᱟᱯᱟᱭ ᱜᱮ ᱦᱩᱭᱩᱜ ᱠᱟᱱᱟ᱾ ᱱᱚᱣᱟ ᱡᱟᱦᱟᱸ ᱫᱚ ᱵᱷᱚᱜᱽᱱᱟᱰᱤ, ᱯᱮᱦᱞᱤ ᱵᱟᱨ ᱤᱧ ᱦᱚᱸᱧ ᱥᱚᱦᱚᱨ ᱥᱮᱴᱮᱨᱚᱜ ᱠᱟᱱᱟ᱾ ᱟᱨ ᱟᱹᱰᱤ ᱢᱚᱡᱽ, ᱟᱹᱰᱤ ᱱᱟᱯᱟᱭ᱾ ᱱᱚᱣᱟ ᱫᱚ ᱩᱱᱠᱩ ᱨᱮᱱ ᱵᱚᱝᱥᱚᱡᱽ ᱠᱚᱣᱟᱜ ᱚᱲᱟᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜᱼᱟ, ᱱᱚᱰᱮ ᱫᱚ ᱱᱚᱰᱮ ᱦᱚᱸ ᱪᱚᱞᱚ, ᱱᱚᱛᱮ ᱦᱚᱸᱵᱚᱱ ᱧᱮᱞ ᱠᱟᱜ ᱞᱮᱜᱮ, ᱵᱟᱲᱜᱮ ᱥᱮᱫ ᱦᱚᱸ᱾ ᱦᱟᱯᱮ, ᱦᱟᱯᱮ, ᱦᱟᱯᱮ᱾ ᱦᱮᱸ, ᱟᱹᱰᱤ ᱵᱷᱤᱲ ᱠᱟᱱᱟ᱾ ᱫᱮᱞᱟ ᱵᱚᱱ ᱛᱷᱚᱲᱟ ᱵᱚᱱ ᱩᱥᱟᱹᱨᱟ ᱧᱚᱜ ᱠᱚ ᱛᱟᱵᱚᱱᱟ᱾ ᱱᱩᱠᱩ ᱢᱟᱹᱭ ᱜᱤᱫᱽᱨᱟᱹ ᱠᱚ ᱵᱚᱞᱚ ᱦᱚᱪᱚ ᱟᱹᱥᱩᱞ ᱛᱟᱵᱚᱱ ᱯᱮ, ᱞᱟᱦᱟ ᱦᱚᱪᱚ ᱱᱩᱠᱩ ᱜᱮ᱾ ᱱᱩᱠᱩ ᱡᱟᱦᱟᱸ ᱠᱚ ᱦᱟᱸᱜ ᱠᱚ ᱚᱸᱰᱮ ᱠᱚ ᱦᱟᱸᱜ ᱠᱚ ᱟᱠᱚᱣᱟᱜ ᱠᱚ ᱠᱟᱹᱢᱤᱭᱟ, ᱱᱚᱝᱠᱟᱱ ᱠᱚ ᱞᱟᱦᱟ ᱦᱚᱪᱚ ᱠᱚ ᱛᱟᱵᱚᱱ ᱯᱮ᱾ ᱵᱟᱝ ᱥᱮᱴᱮᱨᱚᱜ ᱛᱮ᱾ ᱱᱩᱠᱩ ᱢᱟᱹᱭ ᱛᱟᱠᱚ ᱞᱟᱦᱟ ᱦᱚᱪᱚ ᱠᱚᱯᱮ᱾ ᱱᱩᱠᱩ ᱜᱚᱜᱚ ᱛᱟᱠᱚ ᱞᱟᱦᱟ ᱦᱚᱪᱚ ᱠᱚᱯᱮ᱾ ᱵᱟᱹᱧ ᱵᱚᱞᱚ ᱫᱟᱲᱮᱭᱟᱜ ᱠᱟᱱᱟ, ᱮᱠᱫᱚᱢ ᱤᱱᱟᱹ ᱵᱷᱤᱲ᱾ ᱮᱠᱟᱞ ᱠᱚ ᱛᱤᱸᱜᱩᱱ ᱠᱟᱱᱟ ᱚᱸᱰᱮ ᱫᱚ ᱵᱚᱞᱮ᱾ ᱫᱟᱜ ᱪᱟᱞᱟᱜ ᱯᱮ ᱛᱚᱵᱮ ᱛᱚ ᱵᱟᱹᱵᱩ, ᱫᱟᱜ ᱪᱟᱞᱟᱜ ᱯᱮ᱾ ᱧᱮᱞ ᱜᱮ ᱵᱟᱢ ᱧᱮᱞ ᱧᱟᱢᱮ ᱠᱟᱱᱟ᱾ ᱛᱤᱸᱜᱩ ᱠᱟᱱᱟ, ᱛᱤᱸᱜᱩ ᱛᱮ᱾ ᱚᱱᱟ ᱦᱚᱸ ᱯᱟᱨᱚᱢ ᱨᱟᱠᱟᱵ ᱠᱟᱱ ᱛᱮ᱾ ᱟᱨ ᱵᱚᱱ ᱛᱟᱲᱟᱢ ᱵᱚᱱ ᱛᱟᱲᱟᱢᱟ, ᱚᱱᱠᱟ ᱯᱟᱨᱚᱢ ᱪᱟᱞᱟᱜ ᱦᱩᱭᱩᱜᱼᱟ᱾ ᱫᱮᱞᱟ, ᱫᱮᱞᱟ, ᱡᱟᱦᱟᱸ ᱠᱟᱛᱮ᱾ चलो, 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 आगे चलो, आगे चलो। चलो, ᱞᱟᱦᱟ ᱥᱮᱫ, ᱞᱟᱦᱟ ᱥᱮᱫ ᱟᱨᱚ᱾ ᱟᱯᱮ ᱦᱚᱲ ᱥᱟᱭᱤᱰ ᱟᱹᱰᱤ ᱵᱷᱤᱲ ᱜᱮ᱾ ᱦᱟᱭ ᱵᱷᱚᱜᱚᱵᱟᱱ᱾ ᱪᱮᱫ ᱞᱮᱠᱟᱧ ᱵᱩᱡᱷᱟᱹᱣ ᱠᱮᱫᱟ ᱵᱚᱞᱮ ᱪᱚᱯᱟ᱾ ᱱᱚᱰᱮ ᱥᱤᱫᱩ ᱠᱟᱹᱱᱦᱩ ᱛᱟᱹᱠᱤᱱᱟᱜ ᱛᱷᱟᱯᱚᱱ ᱡᱟᱦᱟᱸ ᱛᱩᱠᱟᱹ ᱛᱚᱯᱟ ᱨᱮᱞᱮ ᱥᱮᱴᱮᱨ ᱠᱟᱱᱟ ᱟᱨ ᱱᱚᱰᱮ ᱩᱱᱠᱤᱱᱟᱜ ᱜᱮ ᱯᱩᱡᱟᱹ ᱯᱟᱥᱟ ᱵᱚᱸᱜᱟ ᱵᱩᱨᱩ ᱦᱩᱭᱩᱜ ᱠᱟᱱᱟ᱾ ᱟᱨ ᱟᱹᱰᱤ ᱜᱟᱱ ᱦᱚᱲ ᱯᱮ ᱧᱮᱞ ᱫᱟᱲᱮᱭᱟᱠᱚᱣᱟ ᱱᱚᱰᱮ, ᱟᱹᱰᱤ ᱵᱷᱤᱲ ᱵᱷᱟᱲ ᱢᱮᱱᱟᱜᱼᱟ ᱟᱨ ᱵᱚᱦᱩᱛ ᱵᱷᱤᱲ ᱵᱷᱟᱲ ᱢᱮᱱᱟᱜᱼᱟ᱾ ᱮᱱᱛᱮ ᱨᱮᱦᱚᱸ ᱦᱚᱲ ᱟᱠᱚᱣᱟᱜ ᱠᱚᱨᱛᱚᱵᱽᱵᱚ ᱠᱚ ᱱᱤᱵᱷᱟᱣᱮᱫ ᱛᱟᱠᱚᱣᱟ ᱟᱨ ᱵᱚᱱ ᱧᱮᱞ ᱫᱟᱲᱮᱭᱟᱠᱚᱣᱟ ᱟᱹᱰᱤ ᱜᱟᱱ ᱦᱚᱲ ᱱᱚᱰᱮ ᱠᱚ ᱥᱚᱦᱚᱨ ᱥᱮᱴᱮᱨ ᱠᱟᱛᱮ, ᱱᱚᱝᱠᱟ ᱞᱮᱠᱟ ᱠᱟᱛᱮ ᱜᱮ ᱟᱞᱮ ᱱᱚᱣᱟ ᱩᱰᱩᱠᱚᱜ ᱫᱩᱣᱟᱹᱨ ᱛᱮᱞᱮ ᱩᱰᱩᱠᱚᱜ ᱠᱟᱱᱟᱞᱮ᱾ ᱴᱷᱤᱠ ᱜᱮᱭᱟ᱾ ᱟᱨ ᱦᱟᱸᱰᱮᱧ ᱩᱫᱩᱜ ᱠᱮᱫ ᱛᱟᱵᱚᱱ, ᱚᱸᱰᱮ ᱦᱚᱸ ᱟᱹᱰᱤ, ᱮᱱᱟᱱᱤᱧ ᱫᱮᱠᱷᱟᱣ ᱠᱮᱫᱟ, ᱡᱟᱦᱟᱸ ᱫᱚ ᱜᱨᱟᱣᱩᱱᱰ ᱵᱟᱨᱦᱮ ᱠᱷᱚᱱ, ᱡᱟᱦᱟᱸ ᱫᱚ ᱚᱸᱰᱮ ᱦᱚᱸ ᱟᱹᱰᱤ ᱵᱷᱤᱲ ᱵᱷᱟᱲ ᱛᱟᱦᱮᱸ ᱞᱮᱱᱟ ᱟᱨ ᱱᱚᱰᱮ ᱦᱚᱸ ᱟᱹᱰᱤ ᱵᱷᱤᱲ ᱵᱷᱟᱲ᱾ ᱛᱚ ᱴᱷᱤᱠ ᱜᱮᱭᱟ, ᱟᱨ ᱫᱮᱞᱟ ᱛᱚᱵᱮ ᱤᱧ ᱱᱤᱛᱚᱜ ᱫᱚ ᱵᱟᱨᱦᱮ ᱥᱮᱫ ᱤᱧ ᱪᱟᱞᱟᱜ ᱛᱟᱵᱚᱱᱟ᱾ ᱟᱨ ᱱᱚᱰᱮ ᱠᱷᱚᱡ ᱩᱰᱩᱠᱚᱜ ᱠᱟᱱ ᱛᱟᱵᱚᱱᱟᱹᱧ᱾ ᱟᱨ ᱱᱚᱣᱟ ᱯᱮ ᱧᱮᱞᱟ ᱛᱤᱱᱟᱹᱜ ᱵᱷᱤᱲ ᱵᱷᱟᱲ᱾ ᱟᱨ ᱥᱟᱹᱨᱤᱜᱮ ᱱᱚᱰᱮ ᱦᱮᱡ ᱠᱟᱛᱮ ᱟᱹᱰᱤ ᱱᱟᱯᱟᱭ, ᱟᱹᱰᱤ ᱵᱮᱥᱴ ᱤᱧ ᱵᱩᱡᱷᱟᱹᱣ ᱠᱮᱜᱼᱟ᱾ ᱟᱨ ᱛᱮᱦᱮᱧ ᱯᱮᱦᱞᱤ ᱵᱟᱨ ᱠᱟᱱ ᱛᱤᱧᱟᱹ, ᱡᱟᱦᱟᱸ ᱫᱚ ᱵᱷᱚᱜᱽᱱᱟᱰᱤ ᱟᱹᱛᱩ, ᱥᱤᱫᱩ ᱠᱟᱹᱱᱦᱩᱣᱟᱜ ᱡᱟᱱᱟᱢ ᱛᱚᱯᱟ ᱨᱤᱧ ᱥᱮᱴᱮᱨ ᱟᱠᱟᱱᱟ᱾ ᱟᱹᱰᱤ ᱱᱟᱯᱟᱭ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱟᱵᱚ ᱟᱹᱫᱤᱵᱟᱹᱥᱤ ᱥᱟᱱᱛᱟᱲ ᱠᱷᱮᱨᱣᱟᱲ ᱟᱹᱰᱤ ᱟᱸᱴ ᱠᱚ ᱥᱮᱴᱮᱨ ᱟᱠᱟᱱ ᱟᱨ ᱟᱹᱰᱤ ᱱᱟᱯᱟᱭ, ᱟᱹᱰᱤ ᱵᱮᱥ ᱵᱩᱡᱷᱟᱹᱜ ᱠᱟᱱᱟ ᱡᱮ ᱛᱤᱦᱤᱧ 30 ᱡᱩᱱ ᱥᱮ ᱥᱤᱫᱩ ᱠᱟᱹᱱᱦᱩ ᱦᱩᱞ ᱢᱟᱦᱟ ᱵᱚᱱ ᱢᱟᱱᱟᱣᱮᱫ ᱠᱟᱱᱟ᱾ ᱛᱚ ᱜᱟᱛᱮ ᱠᱚ, ᱱᱚᱝᱠᱟ ᱜᱮ ᱡᱟᱣ ᱥᱮᱨᱢᱟ ᱞᱮᱠᱟ ᱜᱮ ᱦᱤᱡᱩᱜ ᱛᱟᱵᱚᱱ ᱯᱮ ᱟᱨ ᱟᱯᱮ ᱦᱚᱸ ᱱᱚᱰᱮ ᱥᱤᱫᱩ ᱠᱟᱹᱱᱦᱩ ᱛᱩᱠᱟᱹ ᱛᱚᱯᱟ ᱧᱮᱞ ᱤᱫᱤ ᱛᱟᱵᱚᱱ ᱯᱮ᱾ ᱟᱹᱰᱤ ᱱᱟᱯᱟᱭ, ᱟᱹᱰᱤ ᱵᱮᱥ ᱵᱩᱡᱷᱟᱹᱜ ᱠᱟᱱᱟ᱾ ᱟᱨ ᱟᱹᱰᱤᱜᱟᱱ ᱦᱚᱲ ᱦᱚᱸᱠᱚ ᱥᱮᱴᱮᱨ ᱟᱠᱟᱱᱟ, ᱧᱮᱞ ᱫᱟᱲᱮᱭᱟᱜ ᱠᱚᱣᱟ ᱯᱮ᱾ ᱦᱚᱲ ᱥᱮᱫ ᱜᱮ ᱡᱟᱹᱥᱛᱤᱧ ᱯᱷᱳᱠᱟᱥᱮᱫ ᱠᱟᱱᱟ, ᱪᱮᱫᱟᱜ ᱥᱮ ᱟᱹᱰᱤ ᱩᱛᱟᱹᱨ ᱦᱚᱲ ᱠᱚ ᱥᱮᱴᱮᱨ ᱟᱠᱟᱱᱟ᱾ ᱴᱷᱤᱠ ᱜᱮᱭᱟ, ᱟᱨ ᱵᱚᱱ ᱧᱮᱞᱟ ᱞᱟᱦᱟ ᱥᱮᱫ ᱪᱮᱫ ᱞᱮᱠᱟ, ᱪᱮᱫ ᱠᱚ ᱯᱨᱳᱜᱨᱟᱢ ᱠᱚ ᱥᱟᱡᱟᱣ ᱥᱟᱯᱲᱟᱣ ᱟᱠᱟᱫᱟ, ᱚᱱᱟ ᱠᱚ ᱧᱮᱞᱟ᱾ ᱟᱪᱪᱷᱟ, ᱧᱮᱞ ᱛᱟᱵᱚᱱ ᱯᱮ᱾ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚᱨᱮᱱ ᱵᱚᱝᱥᱚᱡᱽ ᱠᱚᱣᱟᱜ ᱚᱲᱟᱜ ᱫᱩᱣᱟᱹᱨ ᱠᱟᱱᱟ᱾ ᱱᱚᱣᱟ ᱛᱷᱟᱨᱮ ᱛᱷᱟᱨ ᱢᱮᱱᱟᱜᱼᱟ ᱚᱲᱟᱜ, ᱱᱚᱛᱮ ᱫᱚ ᱵᱟᱲᱜᱮ ᱥᱮᱫ ᱠᱟᱱᱟ᱾ ᱟᱨ ᱮᱱᱟᱱᱤᱧ ᱩᱫᱩᱜ ᱵᱚᱱᱟ ᱦᱟᱱᱛᱮ ᱞᱟᱦᱟ ᱥᱮᱫ, ᱡᱟᱦᱟᱸ ᱫᱚ ᱦᱟᱱᱛᱮ ᱨᱮ ᱚᱲᱟᱜ ᱢᱮᱱᱟᱜᱼᱟ, ᱚᱱᱛᱮ ᱨᱮᱜᱮ ᱩᱱᱠᱤᱱᱟᱜ ᱢᱩᱨᱛᱤ ᱠᱚ ᱛᱷᱟᱯᱚᱱ ᱟᱠᱟᱫᱼᱟ᱾ ᱟᱨ ᱱᱚᱛᱮ ᱵᱟᱲᱜᱮ ᱥᱮᱫ ᱨᱮ ᱦᱮᱡ ᱠᱟᱱᱟᱞᱮ, ᱱᱤᱛᱚᱜ ᱞᱮ ᱱᱚᱣᱟ ᱞᱮ ᱫᱩᱲᱩᱵ ᱠᱟᱱᱟ, ᱡᱤᱨᱟᱹᱣ ᱠᱟᱱᱟᱞᱮ, ᱟᱨᱟᱢᱮᱫ ᱠᱟᱱᱟᱞᱮ᱾ ᱱᱚᱜᱼᱚᱭ ᱱᱚᱰᱮ ᱞᱮ ᱡᱤᱨᱟᱹᱣ ᱠᱟᱱᱟ, ᱟᱨᱟᱢ ᱠᱟᱫᱟᱞᱮ᱾ ᱟᱨᱟᱢ ᱠᱟᱫᱟᱞᱮ᱾ ᱟᱹᱰᱤ ᱡᱤᱭᱟᱹᱲ ᱵᱩᱡᱷᱟᱹᱜ ᱠᱟᱱᱟ᱾ ᱱᱚᱛᱮ ᱨᱮ ᱯᱟᱨᱠᱚᱢ ᱠᱚ ᱵᱤᱞ ᱠᱟᱜ ᱞᱮᱭᱟ᱾ ᱟᱨ ᱱᱩᱭᱴᱟᱜ ᱫᱚ ᱡᱟᱹᱥᱛᱤ ᱜᱮ ᱞᱟᱸᱜᱟ ᱟᱠᱟᱱ ᱛᱟᱞᱮᱭᱟ᱾ ᱦᱳᱭ, ᱤᱧ ᱞᱟᱸᱜᱟ ᱛᱮ ᱵᱟᱹᱧ ᱨᱚᱲ ᱫᱟᱲᱮᱭᱟᱜ ᱠᱟᱱᱟ᱾ ᱟᱨ ᱱᱚᱛᱮ ᱱᱚᱛᱮ ᱯᱮ ᱧᱮᱞᱟ, ᱧᱮᱞ ᱞᱮᱯᱮ᱾ ᱞᱟᱸᱜᱟ ᱛᱮ ᱵᱟᱠᱚ ᱨᱚᱲᱮᱫ ᱠᱟᱱ ᱛᱟᱦᱮᱸᱫ᱾ ᱩᱱᱠᱤᱱ ᱵᱟᱨᱭᱟ ᱜᱟᱢᱞᱟ ᱨᱮᱱ ᱦᱤᱨᱳᱭᱤᱱ᱾ ᱛᱚᱵᱮ ᱴᱷᱤᱠ ᱜᱮᱭᱟ, ᱟᱨ ᱱᱤᱛ ᱦᱚᱸ ᱫᱟᱬᱟ ᱛᱮᱫᱚ ᱟᱹᱣᱨᱤ ᱞᱮ ᱢᱚᱠᱚᱧᱚᱜᱼᱟ᱾ ᱞᱟᱸᱜᱟ ᱫᱚᱞᱮ ᱞᱟᱸᱜᱟᱣ ᱠᱟᱱᱟ, ᱢᱮᱱᱠᱷᱟᱱ ᱢᱚᱠᱚᱧ ᱫᱚ ᱵᱟᱞᱮ ᱢᱚᱠᱚᱧ ᱠᱟᱱᱟ᱾ ᱟᱨ ᱱᱤᱛᱚᱜ ᱟᱨᱚ ᱫᱩᱲᱩᱵ ᱡᱤᱨᱟᱹᱣ ᱠᱟᱛᱮ ᱟᱨᱚ ᱫᱟᱬᱟ ᱵᱟᱲᱟᱭᱟᱞᱮ ᱟᱨ ᱞᱮ ᱪᱟᱞᱟᱜᱼᱟ ᱫᱟᱬᱟ ᱵᱟᱲᱟ ᱞᱟᱹᱜᱤᱫ᱾ ᱛᱚ ᱫᱮᱞᱟ, ᱚᱠᱟ ᱠᱚᱨᱮ ᱫᱟᱬᱟ ᱦᱩᱭᱩᱜᱼᱟ, ᱫᱮᱞᱟ ᱵᱚᱱ ᱟᱨ ᱠᱟᱹᱴᱤᱡ ᱵᱚᱱ ᱫᱟᱬᱟ ᱞᱟᱹᱜᱤᱫ ᱟᱨ ᱛᱮᱦᱮᱧᱟᱜ ᱤᱱᱡᱚᱭᱢᱮᱱᱴ ᱵᱚᱱ ᱦᱟᱛᱟᱣ ᱞᱟᱹᱜᱤᱫ᱾